ᱚᱱᱟ ᱞᱮᱠᱟᱛᱮ ᱛᱮᱦᱮᱧ ᱯᱨᱚᱥᱮᱥ ᱦᱟᱛᱟᱣ ᱠᱟᱱᱟ᱾ ᱛᱮᱦᱮᱧ ᱠᱮᱵᱤᱱᱮᱴ ᱢᱟ ᱯᱟᱥᱮᱱ, ᱛᱮᱦᱮᱧ ᱟᱵᱚ ᱡᱩᱫᱤ ᱵᱚᱱ ᱫᱩᱲᱩᱵ ᱛᱷᱤᱨ ᱠᱚᱜ ᱠᱷᱟᱱ ᱢᱟ ᱠᱟᱹᱢᱤ ᱢᱟ, ᱚᱯᱷᱤᱥᱤᱭᱟᱞ ᱠᱟᱹᱢᱤ ᱢᱟ ᱵᱟᱝ ᱞᱟᱦᱟᱜ ᱜᱮᱭᱟ᱾ ᱛᱮᱦᱮᱧ ᱪᱮᱫ ᱯᱨᱚᱥᱮᱥ ᱵᱚᱱ ᱞᱟᱦᱟ ᱠᱚᱜᱼᱟ? ᱛᱮᱦᱮᱧ ᱵᱚᱱ ᱯᱨᱚᱥᱮᱥ ᱛᱮᱵᱚᱱ ᱞᱟᱦᱟᱜ ᱠᱷᱟᱡ ᱫᱚ ᱛᱮᱦᱮᱧ ᱟᱵᱚ ᱛᱤᱱᱟᱹᱜ ᱟᱵᱚ ᱚᱞ ᱟᱥᱟᱢ ᱨᱮ ᱟᱵᱚᱣᱟᱜ 26ᱴᱤ ᱡᱮᱞᱟ ᱨᱮ ᱟᱵᱚᱣᱟᱜ ᱥᱮᱱᱴᱟᱨ ᱢᱮᱱᱟᱜᱼᱟ, ᱚᱱᱟ ᱥᱮᱱᱴᱟᱨ ᱠᱷᱚᱱ ᱟᱵᱚ ᱵᱟᱭᱳᱰᱟᱴᱟ ᱛᱩᱫ ᱦᱩᱭᱩᱜᱼᱟ᱾ ᱡᱟᱠ ᱡᱚᱢᱚᱠ ᱟᱵᱚᱨᱮᱱ ᱥᱴᱩᱰᱮᱱᱴ ᱵᱚᱱ ᱵᱩᱡᱷᱟᱹᱣ ᱠᱚᱣᱟ, ᱟᱯᱮ ᱦᱚᱸ ᱜᱚᱲᱚ ᱨᱮ ᱛᱟᱦᱮᱱ ᱯᱮ, ᱟᱞᱮ ᱢᱟᱦᱟᱥᱚᱭ ᱠᱚᱦᱚᱸ ᱪᱮᱫ ᱞᱮᱠᱟᱛᱮ ᱠᱟᱹᱢᱤ ᱞᱮ ᱞᱟᱦᱟᱭᱟ, ᱱᱚᱣᱟ ᱨᱮ ᱡᱚᱛᱚ ᱦᱚᱲ ᱢᱚᱨᱡᱟᱫᱟ ᱵᱚᱱ ᱮᱢᱟᱣᱟᱜᱼᱟ᱾ ᱟᱨ ᱡᱟᱛᱮ ᱟᱵᱚᱣᱟᱜ ᱠᱟᱹᱢᱤ 2024 ᱱᱚᱣᱟ ᱤᱞᱮᱠᱥᱚᱱ ᱞᱟᱦᱟ ᱨᱮᱜᱮ ᱟᱵᱚᱣᱟᱜ ᱜᱮᱨᱮᱱᱴᱤ ᱦᱩᱭᱩᱜ ᱞᱟᱜᱟᱜ, ᱱᱚᱣᱟ ᱚᱞ ᱪᱤᱠᱤ ᱨᱮᱱᱟᱜ ᱢᱤᱰᱤᱭᱟᱢ ᱞᱟᱹᱜᱩᱭ ᱞᱟᱹᱜᱤᱫ ᱛᱮ ᱥᱚᱨᱠᱟᱨ ᱱᱚᱣᱟᱭ ᱫᱟᱭ ᱢᱟ᱾ ᱵᱟᱠᱷᱟᱡ ᱤᱞᱮᱠᱥᱚᱱ ᱨᱮ ᱟᱵᱚ ᱦᱚᱸ ᱱᱚᱣᱟ ᱡᱤᱱᱤᱥ ᱱᱚᱣᱟ ᱵᱚᱱ ᱢᱮᱱᱟ, ᱛᱮᱦᱮᱧ ᱟᱞᱮ ᱵᱤᱡᱮᱯᱤ ᱥᱚᱨᱠᱟᱨ ᱱᱚᱣᱟ ᱡᱩᱫᱤ ᱟᱞᱮ ᱵᱟᱭ ᱮᱠᱥᱮᱯᱴ ᱞᱮᱭᱟ, ᱱᱚᱣᱟ ᱢᱤᱰᱤᱭᱟᱢ ᱟᱞᱮ ᱵᱟᱭ ᱤᱭᱟᱹ ᱞᱮᱭᱟ, ᱢᱮᱱᱠᱷᱟᱱ ᱵᱤᱡᱮᱯᱤ ᱥᱚᱨᱠᱟᱨ ᱵᱷᱳᱴ ᱜᱮ ᱵᱟᱞᱮ ᱮᱢᱟᱭᱟ᱾ ᱵᱟᱹᱲᱛᱤ ᱠᱟᱛᱷᱟ ᱵᱟᱝ ᱨᱚᱲ ᱠᱟᱛᱮ ᱠᱷᱟᱴᱚ ᱜᱟᱯᱟᱞᱢᱟᱨᱟᱣ ᱤᱧ ᱥᱮᱫ ᱠᱷᱚᱱ ᱱᱤᱭᱟᱹᱜᱤᱧ ᱫᱚᱦᱚ ᱠᱟᱫᱟ᱾ ᱡᱚᱦᱟᱨ᱾ ᱟᱨ ᱱᱤᱛᱚᱜ ᱱᱚᱣᱟ ᱵᱚ ᱜᱟᱞᱢᱟᱨᱟᱜ ᱠᱟᱱᱟ ᱚᱱᱟ ᱵᱟᱵᱚᱫ ᱛᱮ, ᱟᱨ ᱟᱯᱮ ᱦᱚᱸ ᱜᱟᱞᱢᱟᱨᱟᱣ ᱤᱧ ᱫᱚᱦᱚᱭᱟ ᱟᱯᱮ ᱴᱷᱮᱱ᱾ ᱟᱯᱮ ᱠᱚᱣᱟᱜ ᱜᱚᱲᱚ ᱜᱚᱯᱚᱲᱚ ᱦᱚᱸ ᱞᱟᱹᱠᱛᱤ ᱢᱮᱱᱟᱜᱼᱟ ᱥᱴᱩᱰᱮᱱᱴ ᱠᱟᱨᱚᱱ ᱛᱮ, ᱪᱮᱫᱟᱜ ᱡᱮ ᱞᱟᱹᱠᱛᱤ ᱢᱮᱱᱟᱜᱼᱟ ᱱᱚᱣᱟ ᱨᱮ᱾ ᱪᱮᱫᱟᱜ ᱰᱤᱥᱠᱩ ᱵᱚ ᱪᱟᱞᱟᱜᱼᱟ, ᱜᱟᱞᱢᱟᱨᱟᱜ ᱟᱵᱚᱱ, ᱟᱨ ᱱᱚᱣᱟ ᱡᱩᱲᱩ ᱢᱟ ᱡᱚᱛᱚ ᱦᱚᱲᱟᱜ ᱧᱟᱢ ᱫᱚ ᱵᱟᱝ ᱠᱟᱱᱟ, ᱡᱚᱛᱚ ᱦᱚᱲ ᱵᱚᱱ ᱧᱟᱢᱟ᱾ ᱟᱵᱚ ᱥᱟᱱᱛᱟᱲ ᱥᱴᱩᱰᱮᱱᱴ ᱡᱟᱦᱟᱸ ᱠᱚ ᱚᱞ ᱵᱟᱲᱟ ᱠᱚ, ᱩᱱᱠᱩ ᱠᱚ ᱧᱟᱢᱟ᱾ ᱩᱱᱤ ᱥᱚᱸᱜᱮ ᱮᱢ ᱠᱟᱱ ᱠᱷᱟᱡ, ᱛᱟᱦᱞᱮ ᱱᱤᱥᱪᱚᱭ ᱩᱱᱤᱭᱟᱜ ᱦᱚᱸ ᱨᱟᱹᱡᱤ ᱜᱮᱭᱟᱭ, ᱥᱚᱨᱠᱟᱨ ᱦᱚᱸ ᱨᱟᱹᱡᱤ ᱜᱮᱭᱟ᱾ ᱛᱚ ᱠᱟᱛᱷᱟ ᱫᱚ ᱦᱩᱭᱱᱟ, ᱟᱵᱚ ᱵᱟᱵᱚᱱ ᱨᱟᱹᱡᱤ ᱠᱟᱱᱟ, ᱠᱟᱨᱚᱱ ᱟᱵᱚᱣᱟᱜ ᱠᱟᱹᱢᱤ ᱠᱟᱹᱥᱱᱤ ᱵᱟᱹᱱᱩᱜ ᱛᱟᱵᱚᱱᱟ᱾ ᱛᱚ ᱱᱤᱛᱚᱜ ᱵᱚᱱ ᱧᱮᱞ ᱞᱮᱠᱷᱟᱡ ᱟᱵᱚᱣᱟᱜ ᱛᱤᱱᱟᱹᱜ ᱥᱴᱩᱰᱮᱱᱴ ᱦᱩᱭᱱᱟ, ᱚᱱᱟ ᱤᱧ ᱫᱚ ᱵᱟᱹᱧ ᱵᱟᱲᱟᱭᱟ, ᱠᱷᱟᱹᱞᱤᱧ ᱵᱟᱲᱟᱭᱟ ᱠᱚᱲᱟ ᱠᱩᱲᱤ ᱠᱚ ᱯᱟᱲᱦᱟᱣ ᱠᱟᱱᱟ, ᱤᱧ ᱠᱚ ᱯᱟᱲᱦᱟᱣ ᱠᱟᱱᱟ᱾ ᱚᱱᱟᱛᱮ ᱟᱞᱮ ᱞᱮ ᱫᱩᱲᱩᱵ ᱞᱮᱱᱟ, ᱫᱩᱲᱩᱵ ᱠᱟᱛᱮ ᱛᱷᱚᱲᱟ ᱞᱮ ᱜᱟᱞᱢᱟᱨᱟᱣ ᱞᱮᱫᱟ, ᱛᱚ ᱵᱩᱡᱷᱟᱹᱣ ᱧᱟᱢ ᱠᱮᱫᱟ ᱚᱞ ᱥᱴᱮᱴ ᱠᱷᱚᱱ ᱢᱮᱱᱟᱜ ᱠᱚᱣᱟ ᱟᱨᱠᱤ, ᱟᱥᱟᱢ ᱥᱴᱮᱴ ᱨᱮᱱ ᱚᱞ ᱰᱤᱥᱴᱨᱤᱠᱴ ᱠᱷᱚᱱ ᱢᱮᱱᱟᱜ ᱠᱚᱣᱟ᱾ ᱛᱚ ᱛᱤᱱᱟᱹᱜ ᱢᱟᱨᱟᱝ ᱢᱚᱡᱽ ᱠᱟᱛᱷᱟ᱾ ᱛᱚ ᱡᱩᱫᱤ ᱚᱞ ᱰᱤᱥᱴᱨᱤᱠᱴ ᱠᱷᱚᱱ ᱢᱮᱱᱟᱜ ᱠᱚ ᱠᱷᱟᱡ, ᱛᱚ ᱥᱚᱨᱠᱟᱨ ᱴᱷᱮᱱ ᱟᱵᱚ ᱫᱚ ᱠᱚᱭ ᱫᱟᱲᱮᱭᱟᱜ ᱠᱷᱚᱢᱚᱛᱟ ᱢᱮᱱᱟᱜ ᱛᱟᱵᱚᱱᱟ᱾ ᱚᱞ ᱟᱥᱟᱢ ᱨᱮᱱ ᱦᱚᱲ ᱠᱟᱱᱟ ᱞᱮ᱾ 2015 ᱠᱷᱚᱱ ᱢᱮᱴᱨᱤᱠ ᱤᱧ ᱮᱢ ᱠᱟᱜᱼᱟ, ᱢᱤᱫᱴᱟᱝ ᱦᱟᱭᱟᱨ ᱥᱮᱠᱮᱱᱰᱟᱨᱤ ᱠᱚᱢᱯᱞᱤᱴ ᱢᱮᱱᱟᱜ ᱛᱤᱧᱟᱹ᱾ ᱟᱨ ᱱᱚᱣᱟ ᱥᱟᱨᱴᱤᱯᱷᱤᱠᱮᱴ ᱞᱟᱹᱜᱤᱫ ᱤᱧ ᱮᱴᱟᱜ ᱪᱮᱫ ᱤᱧ ᱠᱟᱹᱢᱤ ᱠᱟᱱᱟ᱾ ᱟᱫᱚᱢ ᱦᱚᱲ, ᱟᱭᱢᱟ ᱦᱚᱲ ᱠᱚ ᱢᱮᱱᱮᱫ ᱠᱟᱱᱟ ᱱᱚᱣᱟ ᱥᱟᱨᱴᱤᱯᱷᱤᱠᱮᱴ ᱵᱟᱝ ᱞᱟᱜᱟᱜᱼᱟ᱾ ᱤᱧ ᱛᱤᱧ ᱯᱨᱚᱢᱟᱱ ᱠᱮᱫ ᱛᱮ ᱥᱟᱹᱨᱤᱱᱟᱜ ᱪᱟᱞᱟᱜ ᱠᱟᱱᱟ᱾ ᱟᱫᱚ ᱱᱚᱣᱟ ᱫᱚ ᱱᱤᱡᱮᱨᱟᱜ ᱢᱚᱱ ᱜᱮ ᱦᱩᱠᱩ ᱫᱩᱠᱩ ᱛᱟᱦᱮᱱ ᱠᱷᱟᱱ ᱫᱚ ᱦᱩᱠᱩ ᱫᱩᱠᱩ᱾ ᱱᱤᱛᱚᱜ ᱫᱚ ᱟᱯᱮ ᱥᱴᱩᱰᱮᱱᱴ ᱪᱮᱛᱟᱱ ᱨᱮ ᱱᱤᱛᱚᱜ ᱫᱚ ᱰᱤᱯᱮᱱᱰ ᱠᱟᱱᱟ ᱚᱠᱟᱴᱟᱜ ᱫᱚ ᱞᱟᱦᱟ ᱥᱮᱫ ᱪᱟᱞᱟᱜ ᱨᱮᱭᱟᱜ, ᱥᱮ ᱟᱵᱚᱨᱮᱱ ᱱᱩᱭ ᱚᱠᱟ ᱥᱮᱫ ᱮᱰᱤᱳ ᱨᱚᱲ ᱠᱮᱫ ᱛᱮᱵᱚᱱ ᱡᱮ ᱟᱵᱚ ᱱᱚᱝᱠᱟ ᱣᱟᱨᱞᱰ ᱨᱮ ᱱᱚᱝᱠᱟ ᱦᱩᱭ ᱫᱟᱲᱮᱭᱟᱜᱼᱟ ᱡᱮ ᱢᱤᱫᱴᱮᱱ ᱫᱷᱚᱨᱱᱟ ᱯᱨᱳᱜᱨᱟᱢ ᱦᱚᱸ ᱚᱱᱠᱟᱱᱟᱜ ᱦᱩᱭ ᱫᱟᱲᱮᱭᱟᱜᱼᱟ᱾ ᱛᱚᱵᱮ ᱥᱴᱩᱰᱮᱱᱴ ᱜᱮ ᱢᱳᱥᱴ ᱤᱢᱯᱚᱨᱴᱮᱱᱴ ᱠᱟᱱᱟ ᱠᱚ, ᱚᱱᱟᱨᱮ ᱚᱸᱰᱮ ᱠᱚ ᱯᱟᱨᱴᱤᱥᱤᱯᱮᱴ ᱟᱨ ᱚᱸᱰᱮ ᱠᱚ ᱥᱚᱨᱠᱟᱨ ᱚᱱᱠᱟᱛᱮ ᱵᱟᱰᱟᱭ᱾ ᱡᱮᱦᱮᱛᱩ ᱱᱤᱛᱚᱜ ᱫᱚ ᱚᱞᱨᱮᱰᱤ ᱟᱥᱟᱢ ᱥᱚᱨᱠᱟᱨ ᱦᱚᱸᱭ ᱮᱜᱽᱨᱤ ᱠᱮᱫᱟ ᱡᱮ ᱱᱚᱣᱟ ᱡᱤᱱᱤᱥ ᱫᱚ ᱟᱵᱚ ᱢᱟᱱᱮ ᱚᱞᱨᱮᱰᱤ ᱚᱠᱟᱴᱟᱜ ᱪᱤᱠᱤ ᱥᱮᱫ ᱠᱟᱛᱮ, ᱚᱞ ᱪᱤᱠᱤ ᱥᱮᱫ ᱠᱟᱛᱮ ᱦᱩᱭᱮᱱ ᱛᱟᱵᱚᱱ, ᱚᱱᱟ ᱥᱮᱫ ᱠᱟᱛᱮ ᱥᱚᱨᱠᱟᱨ ᱦᱚᱸᱭ ᱵᱟᱲᱟᱭ ᱠᱮᱫᱟ᱾ ᱚᱱᱟ ᱥᱮᱫ ᱠᱟᱛᱮ ᱟᱵᱚ ᱦᱚᱸ ᱯᱷᱳᱠᱟᱥ ᱡᱟᱹᱨᱩᱲ ᱛᱟᱵᱚᱱᱟ ᱚᱱᱟ ᱨᱮᱫᱚ, ᱡᱮᱢᱚᱱ ᱪᱤᱠᱟᱛᱮ ᱱᱚᱣᱟ ᱛᱮᱵᱚᱱ ᱟᱨᱚ ᱵᱚᱱ ᱟᱯ ᱴᱩ ᱰᱮᱴᱚᱜᱼᱟ, ᱞᱟᱦᱟᱜ ᱟᱵᱚᱱ᱾ ᱚᱱᱟ ᱥᱮᱫ ᱠᱟᱛᱮ ᱫᱟᱭᱟ ᱠᱟᱛᱮ ᱱᱤᱭᱟᱹ ᱜᱮ ᱤᱧ ᱴᱷᱮᱱ ᱱᱮᱦᱚᱨ ᱫᱟ᱾ ᱟᱨ ᱡᱮᱦᱮᱛᱩ ᱡᱚᱛᱚ ᱢᱟᱥᱮ ᱠᱚ ᱞᱟᱹᱭ ᱠᱮᱫ ᱛᱟᱵᱚᱱᱟ, ᱛᱚᱵᱮ ᱱᱤᱭᱟᱹ ᱜᱮ ᱞᱟᱹᱭ ᱠᱟᱛᱮ ᱤᱧ ᱢᱩᱪᱟᱹᱫ ᱮᱫᱟ᱾ ᱠᱷᱟᱹᱞᱤ ᱠᱚ ᱯᱨᱚᱥᱱᱚᱭᱟ, ᱱᱚᱣᱟ ᱯᱟᱲᱦᱟᱣ ᱠᱟᱛᱮ ᱪᱮᱫ ᱧᱟᱢᱚᱜᱼᱟ? ᱡᱩᱫᱤ ᱟᱹᱣᱨᱤ ᱠᱟᱹᱢᱤ ᱨᱮᱜᱮ ᱡᱩᱫᱤ ᱢᱟᱱᱮ ᱯᱷᱚᱞ ᱮᱢ ᱠᱷᱚᱡᱚᱜ ᱠᱷᱟᱡ ᱫᱚ ᱪᱮᱫ ᱞᱮᱠᱟ ᱫᱩᱨᱵᱚᱞ ᱢᱚᱱᱳᱵᱷᱟᱵ ᱦᱚᱲ ᱠᱟᱱᱟ᱾ ᱡᱮᱞᱮᱠᱟ ᱥᱟᱥᱟ ᱵᱟᱥᱟ ᱟᱹᱣᱨᱤᱢ ᱞᱟᱜᱟᱣᱟ ᱟᱨ ᱯᱷᱚᱥᱚᱞᱮᱢ ᱟᱥᱚᱜᱼᱟ, ᱱᱚᱣᱟ ᱫᱚ ᱮᱱᱛᱮᱫ ᱢᱟᱱᱮ ᱚᱠᱟ ᱞᱮᱠᱟᱢ ᱦᱩᱫᱤᱥᱟ? ᱠᱷᱟᱴᱟᱜ ᱢᱮ ᱛᱚᱵᱮᱢ ᱧᱟᱢᱟ ᱡᱟᱦᱟᱸ᱾ ᱟᱹᱣᱨᱤ ᱠᱷᱟᱴᱟᱣ ᱨᱮᱜᱮ ᱡᱩᱫᱤ ᱯᱷᱚᱥᱚᱞᱮᱢ ᱠᱷᱚᱡᱚᱜ ᱠᱷᱟᱡ ᱫᱚ ᱪᱮᱫ ᱦᱚᱸ ᱵᱟᱢ ᱧᱟᱢᱟ᱾ ᱟᱨ ᱢᱟᱱᱮ ᱟᱢ ᱠᱷᱟᱴᱟᱜ ᱚᱱᱟ ᱦᱚᱸ ᱵᱮᱠᱟᱨ ᱜᱮ ᱛᱟᱢᱟ᱾ ᱛᱚ ᱢᱚᱱ ᱞᱟᱜᱟᱣ ᱠᱟᱛᱮ ᱵᱟᱢ ᱠᱷᱟᱴᱟᱜ ᱠᱟᱱᱟ᱾ ᱛᱚ ᱱᱚᱣᱟ ᱡᱤᱱᱤᱥ ᱦᱚᱸ ᱚᱱᱠᱟᱱᱟᱜ ᱠᱟᱱ ᱜᱮᱭᱟ᱾ ᱤᱧ ᱠᱟᱱ ᱡᱷᱟᱲᱠᱷᱚᱸᱰ ᱠᱷᱚᱱᱟᱜ ᱡᱮ ᱮᱠᱳᱢᱮᱰᱮᱥᱚᱱ ᱮᱠᱡᱟᱢᱤᱱᱮᱥᱚᱱ ᱦᱚᱞ ᱮᱢᱚᱜ ᱞᱟᱜᱟᱜᱼᱟ, ᱨᱤᱠᱩᱭᱮᱥᱴᱤᱝ ᱞᱮᱴᱟᱨ ᱦᱤᱡᱩᱜ ᱠᱟᱱᱟ᱾ ᱚᱱᱟ ᱞᱮᱠᱟᱛᱤᱧ ᱵᱟᱰᱟᱭᱟ ᱪᱟᱞᱟᱣᱮᱱ 7-8 ᱵᱚᱪᱷᱚᱨ ᱠᱷᱚᱱ ᱤᱧ ᱜᱮ ᱤᱧ ᱯᱨᱟᱣᱩᱰ ᱤᱧ ᱯᱷᱤᱞᱮᱫ ᱠᱟᱱ ᱛᱟᱦᱮᱱᱟ ᱡᱮ ᱵᱟᱝ, ᱟᱞᱮᱨᱮᱱ ᱠᱩᱲᱤ ᱠᱚᱲᱟ ᱠᱚᱦᱚᱸ, ᱟᱞᱮᱨᱮᱱ ᱥᱴᱩᱰᱮᱱᱴᱥ ᱠᱚᱦᱚᱸ ᱥᱟᱱᱛᱟᱲᱤ ᱛᱮ ᱢᱤᱫᱴᱮᱡ ᱚᱞᱚᱜ ᱯᱟᱲᱦᱟᱜ ᱠᱚ ᱞᱟᱦᱟ ᱦᱮᱡ ᱟᱠᱟᱱᱟ᱾ ᱥᱚᱵ ᱥᱚᱢᱚᱭ ᱜᱮ ᱢᱤᱫ ᱵᱟᱨ ᱠᱟᱛᱷᱟ ᱫᱚ ᱤᱧ ᱴᱷᱮᱱ ᱠᱚ ᱠᱩᱞᱤᱭᱮᱫᱤᱧ ᱠᱟᱱ ᱛᱟᱦᱮᱱ ᱜᱮᱭᱟ ᱰᱤᱯᱟᱨᱴᱢᱮᱱᱴ ᱨᱮ, ᱛᱚ ᱪᱮᱫ ᱪᱟᱞᱟᱜ ᱠᱟᱱᱟ ᱱᱚᱰᱮ ᱫᱚ? ᱟᱫᱚ ᱮᱱᱦᱚᱸ ᱤᱧ ᱥᱮᱱ ᱠᱷᱚᱱ ᱢᱟᱱᱮ ᱛᱤᱱᱟᱹᱜ ᱤᱧ ᱫᱟᱲᱮᱭᱟᱜᱼᱟ ᱠᱞᱮᱨᱤᱯᱷᱤᱠᱮᱥᱚᱱ ᱤᱧ ᱮᱢᱮᱫ ᱠᱟᱱ ᱛᱟᱦᱮᱱᱟ᱾ Last time CO, circle officer, circle CI, circle inspector, last time, ᱦᱮᱸ, CI, CO ᱫᱚ ᱵᱟᱝ, CI, circle inspector police. ᱟᱫᱚᱭ ᱢᱤᱛᱟᱹᱧ ᱠᱟᱱᱟ, ᱤᱭᱟᱹ, ᱢᱤᱫᱴᱮᱡ ᱰᱚᱠᱩᱢᱮᱱᱴ ᱤᱧ ᱯᱷᱚᱨᱣᱟᱨᱰ ᱟᱢ ᱠᱟᱱᱟ ᱡᱮ ᱱᱚᱣᱟ ᱵᱷᱮᱨᱤᱯᱷᱟᱭ ᱠᱟᱛᱮ ᱯᱷᱚᱨᱣᱟᱨᱰ ᱟᱹᱧ ᱢᱮ᱾ ᱟᱫᱚ ᱚᱱᱟ ᱰᱚᱠᱩᱢᱮᱱᱴ ᱮ ᱠᱩᱞ ᱟᱹᱫᱤᱧᱟ᱾ ᱟᱫᱚ ᱢᱤᱛᱟᱹᱧ ᱠᱟᱱᱟ, ᱱᱚᱣᱟ ᱵᱷᱮᱨᱤᱯᱷᱟᱭ ᱠᱟᱛᱮ ᱱᱤᱛ ᱜᱮ ᱠᱩᱞᱟᱹᱧ ᱢᱮ, ᱢᱟᱱᱮ ᱱᱤᱛ ᱜᱮ ᱠᱩᱞ ᱜᱚᱫ ᱠᱟᱜ ᱦᱩᱭᱩᱜᱼᱟ᱾ ᱛᱚᱵᱮ ᱰᱚᱠᱩᱢᱮᱱᱴ ᱤᱧᱟᱹᱜ ᱦᱳᱣᱟᱴᱥᱮᱯ ᱨᱮ ᱠᱩᱞ ᱜᱚᱫ ᱠᱮᱫᱟ, ᱧᱮᱞ ᱠᱤᱫᱟᱹᱧ, ᱛᱚ ᱚᱸᱰᱮ ᱫᱚ ᱚᱞ ᱢᱮᱱᱟᱜᱼᱟ All India Santali Education Council᱾ ᱟᱫᱚ ᱚᱱᱟ ᱨᱮᱭᱟᱜ ᱠᱟᱛᱷᱟ ᱜᱮ ᱟᱫᱚᱧ ᱢᱮᱛᱟ ᱥᱟᱨ, ᱤᱧ ᱫᱚ ᱱᱚᱣᱟ ᱨᱮ ᱵᱟᱹᱧ ᱤᱭᱟᱹ ᱫᱟᱲᱮᱭᱟᱜᱼᱟ, ᱢᱟᱱᱮ ᱵᱷᱮᱨᱤᱯᱷᱤᱠᱮᱥᱚᱱ ᱵᱟᱹᱧ ᱮᱢ ᱫᱟᱲᱮᱭᱟᱜᱼᱟ, ᱵᱟᱹᱧ ᱵᱷᱮᱨᱤᱯᱷᱟᱭ ᱫᱟᱲᱮᱭᱟᱜᱼᱟ᱾ ᱛᱟᱨ ᱢᱟᱱᱮ ᱱᱚᱣᱟ ᱫᱚ ᱢᱤᱫᱴᱮᱱ ᱴᱨᱟᱥᱴ ᱟᱱᱰᱟᱨ ᱨᱮ ᱱᱚᱣᱟ ᱤᱭᱟᱹ ᱫᱚ ᱪᱟᱞᱟᱜ ᱠᱟᱱᱟ, ᱤᱱᱥᱴᱤᱴᱤᱭᱩᱥᱚᱱ ᱫᱚ᱾ ᱥᱳ ᱤᱧ ᱢᱟ ᱢᱤᱫᱴᱮᱱ ᱯᱷᱚᱨᱢᱟᱞ ᱥᱠᱩᱞ ᱨᱮᱱ ᱯᱨᱤᱱᱥᱤᱯᱟᱞ ᱠᱟᱹᱱᱟᱹᱧ, ᱛᱚ ᱱᱚᱣᱟ ᱫᱚ ᱵᱟᱹᱧ ᱮᱢ ᱫᱟᱲᱮᱭᱟᱜᱼᱟ᱾ ᱡᱟᱥᱴ ᱩᱱᱠᱩ ᱮᱠᱚᱢᱚᱰᱮᱥᱚᱱ ᱠᱚ ᱠᱚᱭ ᱞᱮᱫᱤᱧᱟ, ᱛᱚ ᱚᱱᱟᱛᱮᱧ ᱮᱠᱚᱢᱚᱰᱮᱴ ᱞᱮᱫ ᱠᱚᱣᱟᱧ ᱟᱨ ᱮᱠᱡᱟᱢ ᱦᱩᱭ ᱞᱮᱱᱟ ᱱᱚᱰᱮ᱾ ᱛᱚ ᱚᱱᱟ ᱞᱮᱠᱟᱛᱮ ᱟᱫᱚᱧ ᱢᱮᱛᱟᱹᱧ ᱠᱟᱱᱟ, ᱩᱱᱠᱩ ᱴᱨᱟᱥᱴ ᱨᱮᱱ ᱦᱚᱲ ᱫᱚ ᱚᱠᱚᱭ ᱠᱚ ᱠᱟᱱᱟ ᱠᱚ? ᱴᱨᱟᱥᱴ ᱨᱮᱱ ᱚᱠᱚᱭ ᱫᱚ ᱱᱚᱣᱟ ᱠᱚ ᱚᱵᱷᱤᱡᱟᱱ ᱠᱚ ᱪᱟᱞᱟᱣ ᱮᱫᱟ? ᱛᱚ ᱱᱩᱭᱟᱜ ᱱᱟᱢᱵᱟᱨ ᱤᱧ ᱮᱢᱟᱫ ᱠᱚ ᱛᱟᱦᱮᱱᱟ ᱟᱨ ᱞᱟᱥᱴ ᱨᱮ ᱠᱚ ᱢᱤᱛᱟᱹᱧ ᱠᱟᱱᱟ, ᱱᱤᱛ ᱜᱮ ᱜᱟᱞᱢᱟᱨᱟᱣ ᱦᱚᱪᱚ ᱞᱮᱢ᱾ ᱯᱟᱥᱮᱡ ᱠᱟᱛᱷᱟᱧ ᱨᱚᱲ ᱫᱟ, ᱫᱤᱥᱟᱹ ᱠᱟᱛᱷᱟ ᱚᱱᱟ ᱠᱚᱫᱚ, ᱦᱮᱸ, ᱴᱷᱤᱠ ᱜᱮᱭᱟ᱾ ᱫᱤᱥᱟᱹ ᱠᱟᱛᱷᱟ ᱚᱱᱟ ᱫᱚ᱾ ᱛᱚ ᱟᱨᱮ ᱢᱤᱛᱟᱹᱧ, ᱤᱱᱟᱹ ᱛᱟᱭᱚᱢ ᱠᱷᱟᱱ ᱜᱮ ᱱᱚᱰᱮ ᱫᱤᱥᱯᱩᱨ ᱨᱮ ICO phone ᱟᱹᱧ ᱠᱟᱱᱟ, "এই সত্যনাথ, এইটো ভেৰিফাই কৰি পেলাই পঠাই দিব লাগে, ইমিডিয়েট পঠাই দিব লাগে।" "ছাৰ, কি হ'ল ঘটনাটো?" "নাই, এনেকুৱা এনেকুৱা এটা জব, ᱢᱟᱱᱮ ᱪᱮᱫ ᱪᱚᱝ ᱢᱤᱫᱴᱮᱡ ᱤᱭᱟᱹ ᱛᱟᱦᱮᱸ ᱠᱟᱱ ᱛᱟᱠᱚᱣᱟ, ᱪᱟᱹᱠᱨᱤ ᱵᱟᱠᱷᱨᱟ ᱥᱤᱞᱮᱠᱥᱚᱱ ᱪᱟᱞᱟᱜ ᱠᱟᱱ ᱛᱟᱠᱚ ᱛᱟᱦᱮᱱᱟ, ᱟᱫᱚ ᱩᱱᱠᱩ ᱤᱭᱟᱹ ᱞᱟᱜᱟᱣ ᱟᱠᱚ ᱠᱟᱱᱟ ᱚᱱᱟ ᱨᱮᱭᱟᱜ᱾" ᱛᱚ ᱟᱫᱚ ᱢᱩᱪᱟᱹᱫ ᱨᱮ ᱱᱩᱠᱩ ᱞᱤᱧ ᱪᱟᱞᱟᱣ ᱮᱱᱟ᱾ ᱟᱨ ᱩᱱᱤ CI ᱢᱤᱫᱴᱮᱱ ᱩᱱᱤ ᱥᱚᱸᱜᱮ ᱩᱱᱤ ᱜᱟᱞᱢᱟᱨᱟᱣ ᱠᱮᱫ ᱠᱷᱟᱱ ᱛᱟᱭᱚᱢ ᱛᱮ ᱪᱮᱫ ᱪᱚᱝ ᱠᱚ ᱡᱳᱨ ᱠᱮᱫᱟ ᱠᱚ᱾ ᱛᱚ ᱞᱟᱥᱴ ᱨᱮ ᱟᱫᱚ ᱤᱱᱟᱹ ᱛᱮ ᱰᱤᱨᱮᱠᱴᱚᱨ ᱤᱧᱮ ᱠᱩᱞᱤᱭᱮᱫᱤᱧ ᱠᱟᱱ ᱛᱟᱦᱮᱸᱱᱟ, ᱮᱰᱩᱠᱮᱥᱚᱱ ᱰᱤᱨᱮᱠᱴᱚᱨ, "ᱚᱸᱰᱮ ᱫᱚ ᱟᱢᱟᱜ ᱥᱠᱩᱞ ᱫᱚ ᱥᱟᱱᱛᱟᱞᱤ ᱢᱤᱰᱤᱭᱟᱢ ᱠᱟᱱᱟ ᱥᱮ ᱪᱮᱫ ᱢᱤᱰᱤᱭᱟᱢ ᱠᱟᱱ ᱛᱟᱢᱟ?" ᱤᱧ ᱜᱮ ᱠᱩᱞᱤᱭᱮᱫᱤᱧ ᱠᱟᱱ ᱛᱟᱦᱮᱸᱱᱟ᱾ ᱟᱫᱚᱧ ᱢᱮᱛᱟᱭ ᱠᱟᱱᱟ, "ᱥᱟᱨ, ᱤᱧᱟᱹᱜ ᱥᱠᱩᱞ ᱢᱟ ᱯᱟᱨᱢᱤᱥᱚᱱ ᱟᱨ ᱨᱤᱠᱚᱜᱱᱟᱭᱡᱮᱥᱚᱱ ᱢᱟ ᱟᱢ ᱜᱮᱢ ᱮᱢ ᱠᱟᱫᱟ, ᱟᱫᱚ ᱥᱟᱱᱛᱟᱞᱤᱢ ᱮᱢ ᱠᱟᱫ ᱛᱤᱧᱟ ᱥᱮ ᱮᱥᱟᱢᱤᱥ ᱮᱢ ᱮᱢ ᱠᱟᱫ ᱛᱤᱧᱟ, ᱚᱱᱟ ᱫᱚ ᱟᱢᱮᱢ ᱵᱟᱰᱟᱭᱟ᱾" ᱛᱮᱦᱮᱧ ᱢᱮᱢᱳᱨᱮᱱᱰᱟᱢ, ᱚᱠᱟᱴᱟᱜ ᱢᱮᱢᱳᱨᱮᱱᱰᱟᱢ ᱠᱚ ᱢᱮᱛᱟᱜ, ᱛᱮᱦᱮᱧ ᱚᱵᱷᱤᱡᱟᱱ ᱨᱮᱱᱟᱜ ᱡᱩᱫᱟᱹ ᱜᱮᱭᱟ, ᱥᱟᱦᱤᱛᱛᱚ ᱥᱚᱵᱷᱟ ᱨᱮᱱᱟᱜ ᱡᱩᱫᱟᱹ ᱜᱮᱭᱟ, ᱥᱟᱦᱤᱛᱛᱚ ᱯᱚᱨᱤᱥᱚᱫ ᱨᱮᱱᱟᱜ ᱡᱩᱫᱟᱹ ᱜᱮᱭᱟ, ᱟᱥᱩ ᱨᱮᱱᱟᱜ ᱡᱩᱫᱟᱹ ᱜᱮᱭᱟ, ᱟᱥᱟ ᱨᱮᱱᱟᱜ ᱡᱩᱫᱟᱹ ᱜᱮᱭᱟ᱾ ᱡᱚᱛᱚ ᱛᱤᱱᱟᱹᱜ ᱟᱵᱚ ᱢᱟᱱᱮ ᱥᱴᱩᱰᱮᱱᱴ ᱵᱚᱰᱤ ᱠᱷᱚᱱ ᱮᱦᱚᱵ ᱠᱟᱛᱮ ᱟᱨ ᱚᱸᱰᱮ ᱥᱟᱢᱟᱡᱤᱠ ᱥᱚᱝᱜᱚᱴᱷᱚᱱ ᱢᱮᱱᱟᱜ, ᱡᱚᱛᱚ ᱨᱮᱱᱟᱜ ᱢᱮᱢᱳᱨᱮᱱᱰᱟᱢ ᱵᱷᱟᱜᱽ ᱵᱷᱟᱜᱽ ᱢᱮᱱᱟᱜᱼᱟ᱾ ᱛᱮᱦᱮᱧ ᱩᱱᱠᱩ ᱡᱟᱦᱟᱸ ᱛᱤᱱᱟᱹᱜ ᱩᱱᱠᱩ ᱵᱟᱠᱚ ᱵᱩᱡᱷᱟᱹᱣ ᱟᱠᱟᱫ ᱨᱮᱦᱚᱸ, ᱛᱮᱦᱮᱧ ᱟᱵᱚ ᱩᱱᱠᱩ ᱵᱩᱡᱷᱟᱹᱣ ᱨᱮᱵᱚᱱ ᱟᱹᱜᱩ ᱠᱚᱣᱟ᱾ ᱛᱮᱦᱮᱧ ᱫᱚ ᱟᱵᱚ ᱫᱚ ᱦᱩᱸᱰᱟᱹ ᱡᱩᱲᱩ ᱵᱚᱱ ᱠᱷᱚᱡᱚᱜ ᱠᱟᱱᱟ, ᱟᱵᱚ ᱫᱚ ᱢᱤᱰᱤᱭᱟᱢ ᱵᱚᱱ ᱠᱷᱚᱡᱚᱜ ᱠᱟᱱᱟ᱾ ᱟᱨ ᱛᱮᱦᱮᱧ ᱫᱚ ᱱᱩᱠᱩ ᱟᱠᱚ ᱤᱞᱮᱠᱴᱨᱤᱠ ᱞᱮᱠᱟᱛᱮ ᱢᱤᱫ ᱵᱟᱨ ᱛᱮᱦᱮᱧ ᱠᱚ ᱱᱚᱜᱼᱚᱭ ᱠᱮᱵᱤᱱᱮᱴ ᱯᱟᱥ ᱠᱚ ᱧᱮᱞ ᱠᱮᱫᱟ, ᱢᱤᱰᱤᱭᱟᱢ ᱠᱚ ᱟᱵᱚ ᱥᱮᱱᱴᱟᱨ ᱠᱚ ᱠᱷᱩᱞᱟᱹᱣ ᱠᱟᱜᱼᱟ᱾ ᱵᱚᱞᱮ ᱨᱳᱢᱟᱱ ᱛᱤᱱᱟᱹᱜ ᱵᱷᱮᱞᱩ ᱢᱮᱱᱟᱜᱼᱟ, ᱚᱞᱪᱤᱠᱤ ᱛᱤᱱᱟᱹᱜ ᱵᱷᱮᱞᱩ ᱢᱮᱱᱟᱜᱼᱟ᱾ ᱦᱮᱸ, ᱮᱴᱟᱜ ᱜᱚᱢᱠᱮ ᱞᱟᱹᱭ ᱠᱮᱫ ᱞᱮᱠᱟ, ᱞᱟᱹᱭ ᱠᱮᱫ ᱞᱮᱠᱟ ᱵᱚᱞᱮ ᱚᱞᱪᱤᱠᱤ ᱨᱮᱱᱟᱜ ᱥᱟᱨᱴᱤᱯᱷᱤᱠᱮᱴ ᱫᱚ ᱵᱚᱞᱮ ᱱᱚ ᱮᱞᱟᱣ, ᱱᱚᱣᱟ ᱨᱮᱱᱟᱜ ᱵᱷᱮᱞᱩᱞᱮᱥ ᱜᱮᱭᱟ᱾ ᱛᱮᱦᱮᱧ ᱡᱩᱫᱤ ᱵᱷᱮᱞᱩᱞᱮᱥ ᱠᱷᱟᱡ, ᱛᱮᱦᱮᱧ ᱫᱚ ᱟᱞᱮ ᱜᱚᱸᱥᱟᱭᱜᱟᱸᱣ ᱠᱚᱨᱮ ᱱᱚᱣᱟᱛᱮ ᱯᱟᱥ ᱠᱟᱛᱮ, ᱦᱟᱭᱟᱨ ᱥᱮᱠᱮᱱᱰᱟᱨᱤ ᱯᱟᱥ ᱠᱟᱛᱮ ᱵᱤᱮ ᱠᱚᱨᱮ ᱯᱨᱤᱱᱥᱤᱯᱟᱞ ᱮ ᱟᱛᱟᱝ ᱮᱫ ᱠᱚᱣᱟ᱾ ᱵᱷᱮᱞᱩ ᱜᱮ ᱡᱩᱫᱤ ᱵᱟᱹᱱᱩᱜ ᱠᱷᱟᱡ, ᱪᱮᱫᱟᱜ ᱮ ᱟᱛᱟᱝ ᱠᱚᱣᱟ ᱠᱚᱞᱮᱡᱽ ᱨᱮ? ᱯᱞᱟᱥ ᱤᱱᱟᱹᱨᱮ ᱢᱤᱫ ᱵᱟᱨ ᱰᱨᱟᱭᱵᱷᱤᱝ ᱞᱟᱭᱥᱮᱱᱥ ᱚᱱᱠᱟ ᱜᱮ ᱟᱵᱚ ᱦᱚᱲ ᱠᱚᱲᱟ ᱚᱱᱠᱟ ᱜᱮ ᱢᱮᱴᱨᱤᱠ ᱵᱟᱠᱚ ᱯᱟᱥ ᱠᱟᱜ ᱛᱟᱦᱮᱸᱫ, ᱱᱤᱛᱚᱜ ᱢᱮᱴᱨᱤᱠ ᱯᱟᱥ ᱵᱟᱠᱷᱟᱡ ᱫᱚ ᱰᱨᱟᱭᱵᱷᱤᱝ ᱞᱟᱭᱥᱮᱱᱥ ᱠᱚᱦᱚᱸ ᱵᱟᱢ ᱩᱰᱩᱠ ᱫᱟᱲᱮᱭᱟᱜᱼᱟ᱾ ᱥᱮ ᱠᱮ ᱥᱮ ᱠᱚ ᱞᱟᱹᱭ ᱫᱤᱧᱟ, ᱟᱞᱮ ᱦᱚᱸ ᱠᱚᱠᱲᱟᱡᱷᱟᱨ ᱰᱤᱴᱤᱳ ᱚᱯᱷᱤᱥ ᱞᱮ ᱪᱟᱞᱟᱣ ᱞᱮᱱᱟ, ᱢᱮᱱᱠᱷᱟᱱ ᱚᱞᱪᱤᱠᱤ ᱨᱮᱱᱟᱜ ᱥᱟᱨᱴᱤᱯᱷᱤᱠᱮᱴ ᱛᱮ ᱤᱧ ᱰᱨᱟᱭᱵᱷᱤᱝ ᱞᱟᱭᱥᱮᱱᱥ ᱦᱩᱭᱮᱱ ᱛᱤᱧᱟ᱾ ᱛᱟᱦᱚᱞᱮ ᱛᱤᱱᱟᱹᱜ ᱜᱚᱨᱚᱵᱽ ᱨᱮᱱᱟᱜ ᱠᱟᱛᱷᱟ ᱠᱟᱱᱟ ᱛᱮᱦᱮᱧ᱾ ᱛᱮᱦᱮᱧ ᱡᱩᱫᱤ ᱚᱱᱟ ᱚᱞᱪᱤᱠᱤ ᱡᱩᱫᱤ ᱵᱟᱭ ᱯᱟᱥ ᱠᱟᱜ ᱠᱷᱟᱱ ᱰᱨᱟᱭᱵᱷᱤᱝ ᱞᱟᱭᱥᱮᱱᱥ ᱦᱚᱸ ᱵᱟᱭ ᱧᱟᱢ ᱠᱮᱭᱟ᱾ ᱛᱮᱦᱮᱧ ᱰᱨᱟᱭᱵᱷᱤᱝ ᱞᱟᱭᱥᱮᱱᱥ ᱮ ᱧᱟᱢ ᱠᱮᱫ ᱛᱮ ᱵᱟᱲᱟᱭ ᱠᱟᱱ ᱩᱱᱤ ᱟᱭᱟᱜ ᱥᱚᱝᱥᱟᱨ ᱱᱤᱛᱚᱜ ᱟᱡ ᱟᱹᱥᱩᱞ ᱞᱟᱹᱜᱤᱫ ᱛᱮ ᱟᱭᱟᱜ ᱫᱟᱲᱮᱭ ᱧᱟᱢ ᱠᱮᱫᱟ᱾ ᱢᱮᱱᱠᱷᱟᱱ ᱛᱮᱦᱮᱧ ᱟᱵᱚ ᱛᱮᱜᱮ ᱡᱩᱫᱤ ᱟᱵᱚ ᱵᱚᱱ ᱵᱷᱮᱞᱩᱞᱮᱥᱚᱜ ᱠᱟᱱ ᱠᱷᱟᱡ, ᱟᱨ ᱟᱵᱚᱨᱮᱱ ᱦᱚᱲ ᱜᱮ ᱡᱩᱫᱤ ᱟᱵᱚ ᱠᱚ ᱠᱟᱴᱟᱣ, ᱟᱵᱚ ᱫᱚ ᱠᱟᱴᱠᱚᱢ ᱧᱩᱨᱩ ᱦᱚᱲ ᱠᱟᱱᱟ ᱵᱚᱱ᱾ ᱨᱟᱠᱟᱵᱚᱜ ᱞᱮᱠᱟ ᱧᱮᱞ ᱜᱮ, ᱩᱱᱤ ᱜᱟᱹᱫᱩᱡ ᱧᱚᱜ ᱢᱮᱭᱟ, ᱩᱱᱤ ᱜᱟᱹᱫᱩᱡ ᱧᱚᱜ ᱢᱮᱭᱟ᱾ ᱟᱨ ᱛᱮᱦᱮᱧ ᱟᱵᱚ ᱢᱟ ᱥᱟᱹᱨᱤᱭᱟᱜ ᱨᱮ, ᱚᱱᱟ ᱥᱟᱹᱨᱤᱭᱟᱜ ᱨᱮᱵᱚᱱ ᱛᱟᱲᱟᱢ ᱠᱟᱱ, ᱢᱟᱱᱮ ᱥᱟᱹᱨᱤᱭᱟᱜ ᱨᱮᱢ ᱛᱟᱲᱟᱢ ᱠᱷᱟᱡ ᱚᱱᱟ ᱠᱚ ᱱᱚᱝᱠᱟ ᱡᱚᱵᱚᱱ ᱮᱢ ᱦᱩᱭᱩᱜᱼᱟ, ᱵᱟᱝ ᱵᱚᱛᱚᱨ ᱦᱩᱭᱩᱜᱼᱟ᱾ ᱚᱱᱟ ᱠᱚ ᱢᱮᱱ ᱞᱮᱠᱟ ᱢᱤᱫᱴᱮᱡ ᱢᱚᱱᱫᱤᱨᱮᱢ ᱪᱟᱞᱟᱜ ᱠᱷᱟᱡ ᱰᱮᱜᱽᱨᱟ, ᱰᱟᱹᱱ, ᱵᱷᱩᱛ ᱟᱭᱢᱟ ᱠᱚ ᱧᱟᱢᱚᱜ ᱜᱮᱭᱟ, ᱢᱮᱱᱠᱷᱟᱱ ᱟᱢ ᱚᱱᱟ ᱢᱚᱱᱫᱤᱨᱮᱢ ᱥᱮᱴᱮᱨᱚᱜᱼᱟ, ᱛᱟᱨᱯᱚᱨᱮ ᱟᱢ ᱫᱚᱨᱥᱚᱱ ᱠᱟᱛᱮ ᱟᱢᱟᱜ ᱢᱚᱡᱽ ᱮ ᱵᱷᱟᱜᱮ ᱮᱢᱟ᱾ ᱛᱮᱦᱮᱧ ᱟᱵᱚ ᱛᱟᱞᱟᱨᱮ ᱟᱭᱢᱟ ᱜᱚᱴᱮᱡ ᱢᱮᱱᱟᱜ ᱠᱚᱜᱮᱭᱟ, ᱢᱮᱱᱠᱷᱟᱱ ᱤᱧ ᱟᱭᱢᱟ ᱠᱟᱛᱷᱟ ᱜᱤᱧ ᱜᱟᱯᱟᱞ ᱢᱟᱨᱟᱜᱼᱟ, ᱢᱮᱱᱠᱷᱟᱱ ᱱᱚᱣᱟ ᱠᱟᱛᱷᱟ ᱜᱤᱧ ᱢᱮᱛᱟᱜ ᱠᱚᱣᱟ, ᱢᱤᱫ ᱫᱚᱢ ᱮᱠᱚᱨ ᱨᱮᱱᱟᱜ ᱠᱟᱛᱷᱟᱧ ᱨᱟᱠᱟᱵ ᱞᱮᱫᱟ᱾ ᱤᱧ ᱢᱮᱱ ᱠᱮᱫᱟᱹᱧ, ᱟᱵᱚ ᱱᱚᱜᱼᱚᱭ ᱮᱠᱚᱨ ᱛᱤᱱᱟᱹᱜ ᱵᱟᱛᱨᱟᱣ ᱦᱩᱭᱱᱟ, ᱟᱞᱮ ᱡᱚᱛᱚ ᱥᱚᱢᱚᱨᱛᱷᱚᱱ ᱟᱸᱜᱚᱪ ᱜᱮᱭᱟ ᱞᱮ᱾ ᱮᱠᱚᱨ ᱚᱠᱟᱴᱟᱜ ᱠᱚ ᱮᱠᱚᱨ ᱠᱮᱫ ᱛᱟᱵᱚᱱᱟ, ᱢᱮᱱᱠᱷᱟᱱ ᱢᱤᱫᱴᱮᱡ ᱱᱚᱣᱟ ᱜᱮ ᱤᱧ, ᱢᱟᱱᱮ, ᱤᱧᱟᱹᱜ ᱱᱮᱦᱚᱨ ᱠᱚ ᱛᱟᱦᱮᱱᱟ, ᱢᱮᱱᱠᱷᱟᱱ ᱮᱰᱩᱠᱮᱥᱚᱱ ᱨᱮᱱᱟᱜ ᱠᱟᱛᱷᱟ ᱫᱚ ᱵᱟᱯᱮ ᱟᱹᱜᱩᱭᱟ᱾ ᱡᱮ ᱟᱞᱮ ᱦᱚᱸ ᱮᱴᱟᱜ ᱢᱤᱰᱤᱭᱟᱢ ᱞᱮᱠᱟ, ᱵᱚᱲᱚ ᱢᱤᱰᱤᱭᱟᱢ ᱞᱮᱠᱟ, ᱮᱥᱟᱢᱤᱥ ᱢᱤᱰᱤᱭᱟᱢ ᱞᱮᱠᱟ, ᱦᱤᱱᱫᱤ ᱢᱤᱰᱤᱭᱟᱢ ᱞᱮᱠᱟ, ᱵᱟᱝᱞᱟ ᱢᱤᱰᱤᱭᱟᱢ ᱞᱮᱠᱟ, ᱟᱞᱮ ᱥᱟᱱᱛᱟᱲ ᱟᱹᱫᱤᱵᱟᱹᱥᱤ ᱦᱚᱸ, ᱟᱞᱮ ᱦᱚᱸ ᱱᱚᱣᱟ ᱟᱥᱟᱢ ᱨᱮ ᱟᱞᱮᱭᱟᱜ ᱥᱠᱨᱤᱯᱴ ᱥᱮ ᱟᱞᱮᱭᱟᱜ ᱪᱤᱠᱤ ᱛᱮ ᱚᱞᱚᱜ ᱯᱟᱲᱦᱟᱜ ᱞᱟᱹᱜᱤᱫ ᱫᱟᱭ ᱞᱮ ᱧᱟᱢ, ᱢᱮᱱᱠᱷᱟᱱ ᱱᱚᱣᱟ ᱫᱚ ᱮᱠᱚᱨ ᱨᱮ ᱵᱟᱹᱱᱩᱜᱼᱟ᱾ ᱤᱱᱟᱹ ᱯᱞᱟᱥ ᱮᱰᱩᱠᱮᱥᱚᱱ ᱡᱩᱫᱤ ᱵᱟᱝ ᱛᱟᱦᱮᱱ ᱠᱷᱟᱡ, ᱟᱵᱚ ᱮᱥᱴᱤ ᱠᱟᱛᱮ ᱵᱚᱱ ᱪᱮᱫ ᱵᱚᱱ ᱪᱮᱠᱟ ᱠᱮᱭᱟ? ᱥᱟᱨᱴᱤᱯᱷᱤᱠᱮᱴ ᱜᱮ ᱵᱟᱹᱱᱩᱜ ᱛᱟᱵᱚᱱᱟ, ᱡᱚᱛᱚ ᱜᱮ ᱟᱱᱰᱟᱨ ᱢᱮᱴᱨᱤᱠ ᱯᱷᱮᱞ᱾ ᱟᱨ ᱛᱮᱦᱮᱧ ᱵᱟᱲᱟᱭ ᱠᱟᱱ ᱰᱤᱜᱽᱨᱤ ᱟᱵᱚ ᱵᱟᱲᱟᱭ ᱠᱟᱱ ᱮᱥᱟᱢᱤᱥ ᱢᱤᱰᱤᱭᱟᱢ ᱛᱮ ᱯᱟᱥ ᱠᱟᱛᱮ ᱢᱟ ᱚᱱᱟ ᱠᱚ ᱡᱚᱛᱚ ᱜᱮ ᱛᱷᱟᱨᱰ ᱰᱤᱵᱷᱤᱥᱚᱱ, ᱢᱚᱛᱞᱚᱵ ᱠᱟᱛᱮ ᱯᱟᱥ ᱠᱟᱜ ᱟᱨ ᱵᱟᱝ ᱯᱟᱥ ᱠᱟᱜ ᱚᱱᱟ ᱢᱟ ᱥᱮᱢ ᱜᱮ, ᱵᱟᱭ ᱮᱞᱟᱣ ᱢᱟ᱾ ᱛᱮᱦᱮᱧ ᱠᱚᱢᱯᱤᱴᱤᱥᱚᱱ ᱢᱟᱨᱠᱮᱴ ᱠᱟᱱᱟ᱾ ᱛᱮᱦᱮᱧ ᱟᱢ ᱵᱟᱲᱟᱭ ᱠᱟᱱ ᱚᱸᱰᱮ ᱥᱮᱠᱮᱱᱰ ᱰᱤᱵᱷᱤᱥᱚᱱ, ᱯᱷᱟᱥᱴ ᱰᱤᱵᱷᱤᱥᱚᱱ ᱯᱟᱥ ᱞᱟᱜᱟᱣ ᱟᱢᱟ, ᱵᱟᱠᱷᱟᱡ ᱫᱚ ᱟᱢ ᱫᱚ ᱱᱚ ᱮᱞᱟᱣ, ᱢᱟᱱᱮ ᱰᱟᱭᱨᱮᱠᱴ ᱨᱤᱡᱮᱠᱴ᱾ ᱤᱱᱟᱹ ᱯᱞᱟᱥ ᱨᱮ ᱛᱮᱦᱮᱧ ᱟᱵᱚ ᱱᱚᱣᱟ ᱛᱮ ᱡᱩᱫᱤ ᱤᱱᱟᱹᱜ ᱢᱚᱡᱽ ᱫᱟᱭ ᱵᱚᱱ ᱧᱟᱢ ᱟᱠᱟᱫ ᱠᱷᱟᱡ, ᱛᱮᱦᱮᱧ ᱟᱵᱚ ᱢᱟ ᱵᱟᱲᱟᱭ ᱠᱟᱱ ᱟᱵᱚᱣᱟᱜ ᱥᱟᱵᱡᱮᱠᱴ ᱛᱮ, ᱟᱵᱚᱣᱟᱜ ᱪᱤᱠᱤ ᱛᱮ, ᱟᱵᱚᱣᱟᱜ ᱢᱟᱛᱨᱤ ᱵᱷᱟᱥᱟ ᱛᱮ ᱚᱞ ᱠᱟᱛᱮ ᱛᱮᱦᱮᱧ ᱯᱷᱟᱥᱴ ᱰᱤᱵᱷᱤᱥᱚᱱ ᱡᱚᱛᱚ ᱦᱚᱲ ᱥᱮᱫ ᱚᱱᱟ ᱠᱚ ᱚᱱᱠᱟ ᱥᱮᱠᱮᱱᱰ ᱰᱤᱵᱷᱤᱥᱚᱱ ᱢᱮᱱᱟᱜ ᱛᱟᱯᱮᱭᱟ᱾ ᱛᱮᱦᱮᱧ ᱢᱟ ᱟᱯᱮ ᱢᱟ ᱚᱱᱟ ᱠᱚ ᱚᱱᱠᱟ ᱚᱠᱟᱴᱟᱜ ᱢᱮᱱᱟ ᱵᱚᱞᱮ ᱱᱚ ᱮᱞᱟᱣ, ᱟᱯᱮ ᱢᱟ ᱢᱮᱫᱦᱟ ᱜᱮ ᱵᱟᱠᱚ ᱠᱚᱭᱚᱜ ᱯᱮ, ᱠᱟᱜᱚᱡᱽ ᱧᱮᱞ ᱛᱮᱜᱮ ᱩᱱᱤ ᱚᱯᱷᱤᱥᱟᱨ ᱢᱟᱭ ᱞᱩᱠᱩ ᱞᱩᱠᱩᱨᱚᱜ᱾ ᱩᱱᱤ ᱢᱮᱱᱟ, ᱠᱟᱜᱚᱡᱽ ᱮ ᱧᱮᱞ ᱞᱮᱠᱷᱟᱡ ᱮ ᱢᱮᱱᱟ, "ᱟᱨ ᱪᱮᱫ ᱮ ᱠᱚᱭᱚᱜ ᱢᱮᱭᱟ ᱟᱢ ᱫᱚ? ᱠᱩᱞᱤ ᱜᱮ ᱵᱟᱭ ᱠᱩᱞᱤ ᱢᱮᱭᱟ᱾ ᱧᱮᱞ ᱛᱮ ᱯᱷᱟᱥᱴ ᱰᱤᱵᱷᱤᱥᱚᱱ, ᱥᱮᱠᱮᱱᱰ ᱰᱤᱵᱷᱤᱥᱚᱱ, ᱟᱨ ᱪᱮᱫ ᱮ ᱠᱩᱞᱤ ᱢᱮᱭᱟ?" ᱛᱟᱦᱞᱮ ᱧᱮᱞ ᱯᱮ ᱛᱮᱦᱮᱧ ᱤᱱᱟᱹᱜ ᱢᱚᱡᱽ ᱛᱮᱦᱮᱧ ᱵᱳᱰᱳ ᱢᱤᱰᱤᱭᱟᱢ ᱥᱮ ᱮᱥᱟᱢᱤᱥ ᱢᱤᱰᱤᱭᱟᱢ, ᱢᱤᱰᱤᱭᱟᱢ ᱞᱮᱠᱟᱛᱮ ᱟᱵᱚ ᱛᱮᱦᱮᱧ ᱚᱠᱟᱴᱟᱜ ᱦᱩᱫᱟᱹ ᱵᱚᱱ ᱠᱷᱚᱡᱚᱜ ᱠᱟᱱ, ᱦᱩᱸᱰᱟᱹ ᱡᱩᱲᱩ, ᱛᱮᱦᱮᱧ ᱟᱵᱚ ᱛᱮᱦᱮᱧ ᱛᱤᱱᱟᱹᱜ ᱱᱚᱣᱟ ᱚᱞ ᱟᱥᱟᱢ ᱨᱮ ᱥᱟᱱᱛᱟᱲ ᱢᱮᱱᱟᱜ ᱵᱚᱱ, ᱠᱷᱟᱹᱞᱤ ᱱᱚᱰᱮ ᱢᱚᱛᱚᱡ ᱫᱚ ᱵᱟᱝ, ᱩᱲᱤᱥᱥᱟ, ᱡᱷᱟᱲᱠᱷᱚᱸᱰ, ᱵᱤᱦᱟᱨ, ᱵᱮᱝᱜᱚᱞ, ᱵᱮᱝᱜᱚᱞ ᱨᱮ 800, ᱛᱤᱱᱟᱹᱜ ᱜᱚᱝᱠᱮ? 44 ᱴᱤ ᱯᱳᱥᱴ ᱟᱨᱠᱤ, ᱢᱟᱱᱮ ᱢᱚᱢᱚᱛᱟ ᱵᱮᱱᱟᱨᱡᱤ ᱩᱱᱤ ᱮᱢᱟᱣᱟᱫ ᱠᱚᱣᱟ᱾ ᱛᱮᱦᱮᱧ ᱡᱩᱫᱤ ᱡᱚᱛᱚ ᱥᱴᱮᱴ ᱨᱮ ᱡᱩᱫᱤ ᱟᱵᱚᱣᱟᱜ ᱥᱟᱹᱨᱤᱭᱟᱜ ᱠᱟᱹᱢᱤ ᱪᱟᱞᱟᱜ ᱠᱟᱱ ᱠᱷᱟᱡ, ᱟᱥᱟᱢ ᱨᱮ ᱪᱮᱫᱟᱜ ᱵᱚᱱ ᱪᱤᱠᱟ ᱫᱟᱲᱮᱭᱟᱜᱼᱟ ᱟᱵᱚ? ᱛᱮᱦᱮᱧ ᱯᱞᱟᱥ ᱟᱵᱚ ᱥᱴᱩᱰᱮᱱᱴ ᱛᱤᱱᱟᱹᱜ ᱟᱥᱮᱠᱟ ᱨᱮ ᱢᱮᱱᱟᱜ ᱵᱚᱱ, ᱛᱮᱦᱮᱧ ᱟᱵᱚ ᱢᱤᱫ ᱢᱚᱛ ᱨᱮ ᱟᱵᱚ ᱛᱟᱦᱮᱱ ᱞᱟᱜᱟᱣ ᱵᱚᱱᱟ᱾ ᱟᱨ ᱢᱚᱡᱽ ᱰᱟᱦᱟᱨ ᱠᱟᱱᱟ ᱱᱚᱣᱟ ᱫᱚ, ᱡᱟᱦᱟᱱ ᱵᱟᱹᱲᱤᱡ ᱰᱟᱦᱟᱨ ᱵᱟᱝ ᱠᱟᱱᱟ᱾ ᱮᱰᱩᱠᱮᱥᱚᱱ ᱵᱮᱯᱟᱨ ᱫᱚ ᱪᱮᱫ ᱰᱟᱦᱟᱨ? ᱱᱚᱣᱟ ᱫᱚ ᱢᱚᱡᱟᱜ ᱞᱟᱹᱲᱦᱟᱹᱭ ᱠᱟᱱ ᱛᱟᱵᱚᱱᱟ ᱟᱵᱚ ᱫᱚ᱾ ᱟᱵᱚ ᱱᱚᱣᱟ ᱵᱟᱵᱚᱫ ᱛᱮᱵᱚᱱ ᱫᱷᱚᱨᱱᱟ ᱵᱚᱱ ᱩᱰᱩᱠᱚᱜ, ᱟᱵᱚ ᱯᱩᱞᱤᱥ ᱟᱨᱢᱤ ᱦᱚᱸ ᱵᱟᱠᱚ ᱪᱤᱠᱟ ᱵᱚᱱᱟ᱾ ᱪᱮᱫᱟᱜ? ᱥᱴᱩᱰᱮᱱᱴ ᱛᱤᱱᱟᱹᱜ ᱫᱤᱱ ᱠᱷᱚᱱ ᱠᱚ ᱠᱚᱥᱴᱚ ᱠᱟᱱᱟ, ᱯᱟᱲᱦᱟᱣ ᱠᱟᱱᱟ ᱠᱚ, ᱛᱮᱦᱮᱧ ᱦᱟᱹᱵᱤᱡ ᱱᱚᱜᱼᱚᱭ ᱱᱩᱠᱩ ᱵᱟᱲᱟᱭ ᱠᱟᱱ ᱠᱚ ᱵᱚᱭᱮᱥ ᱠᱚ ᱪᱟᱞᱟᱜ ᱠᱟᱱ ᱛᱟᱠᱚᱣᱟ, ᱛᱮᱦᱮᱧ ᱟᱠᱚ ᱱᱮᱭᱟᱭ ᱧᱟᱢ ᱠᱟᱛᱮ ᱦᱚᱸ, ᱠᱮᱵᱤᱱᱮᱴ ᱨᱮ ᱯᱟᱥ ᱠᱟᱛᱮ ᱦᱚᱸ ᱛᱮᱦᱮᱧ ᱵᱟᱲᱟᱭ ᱠᱟᱱ ᱟᱵᱚ ᱫᱚ ᱯᱟᱥ ᱠᱟᱱᱟ ᱠᱚ ᱟᱥᱤᱨ᱾ ᱢᱟᱱᱮ ᱥᱚᱨᱠᱟᱨ ᱦᱚᱸ ᱱᱚᱝᱠᱟᱭ ᱫᱟ, ᱱᱩᱠᱩ ᱫᱚ ᱨᱮᱸᱜᱮᱡ ᱠᱚᱣᱟ ᱥᱮ ᱵᱟᱝ ᱨᱮᱸᱜᱮᱡ ᱠᱚᱣᱟ, ᱱᱩᱠᱩ ᱦᱚᱲ ᱫᱚ ᱦᱮᱡ ᱜᱮ ᱵᱟᱠᱚ ᱦᱤᱡᱩᱜ ᱠᱟᱱ, ᱦᱮᱡ ᱞᱮᱱᱠᱷᱟᱱ ᱜᱤᱧ ᱮᱢ ᱠᱮᱠᱚᱣᱟ, ᱡᱟᱹᱱᱤᱡ ᱚᱱᱠᱟᱭ ᱢᱮᱱᱫᱟ᱾ ᱥᱮᱱᱚᱜ ᱟᱢ ᱛᱚᱵᱮ ᱥᱮ ᱮᱢᱟᱢᱟ᱾ ᱱᱚᱣᱟ ᱯᱞᱟᱥ ᱨᱮ ᱚᱱᱟ ᱠᱚ ᱚᱱᱠᱟ ᱛᱮᱦᱮᱧ ᱟᱞᱳᱪᱚᱱᱟ ᱠᱟᱛᱮ ᱛᱮᱦᱮᱧ ᱱᱩᱠᱩ ᱠᱚ ᱚᱠᱚᱭ ᱠᱚ ᱢᱟᱦᱟᱥᱚᱭ ᱢᱮᱱᱟᱜ ᱠᱚ, ᱛᱮᱦᱮᱧ ᱫᱚ ᱱᱩᱠᱩ ᱡᱚᱛᱚ ᱠᱟᱱ ᱛᱟᱵᱚᱱᱟ ᱠᱚ ᱟᱵᱚ ᱴᱚᱯ ᱞᱮᱵᱮᱞ ᱨᱮᱱ ᱦᱚᱲ, ᱢᱟᱱᱮ ᱦᱚᱲ ᱠᱟᱱᱟ ᱠᱚ᱾ ᱱᱩᱭ ᱫᱚ ᱟᱥᱟᱢ ᱥᱴᱮᱴ ᱨᱮᱱ ᱠᱷᱟᱹᱞᱤ ᱱᱤᱭᱟᱹ ᱢᱚᱛᱚᱡ ᱜᱮ ᱚᱯᱷᱤᱥᱟᱨ ᱮᱰᱤᱳ ᱫᱚ ᱢᱮᱱᱟᱭᱟ᱾ ᱯᱞᱟᱥ ᱟᱵᱚᱨᱮᱱ ᱜᱚᱢᱠᱮ ᱢᱟ ᱰᱤᱨᱮᱠᱴᱚᱨ ᱠᱟᱱ ᱜᱮᱭᱟ᱾ ᱟᱨ ᱱᱩᱭᱴᱟᱜ ᱫᱚ ᱟᱵᱚᱨᱮᱱ ᱟᱞᱮ ᱥᱟᱱᱛᱟᱲ ᱠᱚᱞᱚᱱᱤ ᱮᱨᱤᱭᱟ ᱨᱮ ᱚᱠᱟᱴᱟᱜ ᱥᱟᱢᱟᱡᱤᱠ ᱥᱚᱝᱜᱚᱴᱷᱚᱱ ᱥᱟᱱᱛᱟᱲ ᱴᱟᱭᱜᱟᱨ ᱯᱷᱳᱨᱥ ᱨᱮᱱ ᱢᱟᱨᱮ ᱥᱤᱮᱢᱥᱤ ᱠᱟᱱᱟᱭ᱾ ᱛᱮᱦᱮᱧ ᱟᱵᱚ ᱠᱚᱨᱮᱱ ᱦᱚᱲ ᱱᱤᱛᱚᱜ ᱟᱨᱦᱚᱸ ᱩᱱᱠᱩ ᱦᱚᱲ ᱟᱹᱜᱩ ᱠᱚ ᱞᱟᱹᱜᱤᱫ, ᱞᱟᱹᱴᱩ ᱢᱚᱡᱽ ᱢᱚᱡᱽ ᱞᱤᱰᱟᱨ ᱟᱹᱜᱩ ᱠᱚ ᱞᱟᱹᱜᱤᱫ, ᱫᱤᱥᱯᱩᱨ ᱨᱮ ᱞᱟᱹᱲᱦᱟᱹᱭ ᱞᱟᱹᱜᱤᱫ ᱛᱮ ᱮᱰᱩᱠᱮᱥᱚᱱ ᱚᱠᱚᱭᱴᱟᱜ ᱢᱤᱱᱤᱥᱴᱟᱨ ᱠᱟᱱ ᱛᱟᱵᱚᱱᱟᱭ, ᱟᱨ ᱰᱟᱭᱨᱮᱠᱴᱚᱨ ᱩᱱᱠᱩ ᱧᱟᱯᱟᱢ ᱠᱚ ᱞᱟᱹᱜᱤᱫ ᱛᱮ ᱟᱞᱮ ᱱᱚᱣᱟ ᱚᱠᱟᱴᱟᱜ ᱵᱟᱭᱳᱰᱟᱴᱟ ᱛᱮᱦᱮᱧ ᱞᱟᱜᱟᱜ ᱠᱟᱱ, ᱮᱰᱤᱳ ᱢᱮᱱ ᱠᱮᱫ ᱞᱮᱠᱟ, ᱛᱮᱦᱮᱧ ᱱᱚᱣᱟ ᱵᱟᱭᱳᱰᱟᱴᱟ ᱟᱵᱚᱣᱟᱜ ᱚᱱᱟ ᱟᱥᱟᱢ ᱨᱮ ᱛᱤᱱᱟᱹᱜ ᱡᱤᱞᱟ, ᱢᱚᱛᱞᱚᱵ ᱛᱟᱠᱮ ᱰᱤᱥᱴᱨᱤᱠᱴ, ᱛᱤᱱᱟᱹᱜ ᱰᱤᱥᱴᱨᱤᱠᱴ ᱢᱮᱱᱟᱜᱼᱟ, ᱡᱚᱛᱚ ᱰᱤᱥᱴᱨᱤᱠᱴ ᱠᱷᱚᱱ 26ᱴᱤ ᱥᱮ 25ᱴᱤ ᱢᱮᱱᱟᱜ ᱛᱟᱵᱚᱱᱟ᱾ ᱡᱚᱛᱚ ᱰᱤᱥᱴᱨᱤᱠᱴ ᱨᱮᱜᱮ ᱛᱤᱱᱟᱹᱜ ᱰᱤᱥᱴᱨᱤᱠᱴ ᱛᱮ ᱟᱵᱚᱣᱟᱜ ᱢᱤᱰᱤᱭᱟᱢ ᱱᱚᱣᱟ ᱛᱮ ᱟᱵᱚᱣᱟᱜ ᱢᱮᱱᱟᱜᱼᱟ, ᱚᱞᱪᱤᱠᱤ ᱨᱮᱱᱟᱜ ᱥᱮᱱᱴᱟᱨ, ᱮᱠᱡᱟᱢ ᱥᱮᱱᱴᱟᱨ, ᱱᱚᱣᱟ ᱨᱮᱱᱟᱜ ᱵᱟᱭᱳᱰᱟᱴᱟ ᱛᱮᱦᱮᱧ ᱢᱤᱫᱴᱮᱱ ᱯᱷᱚᱨᱚᱢ ᱦᱟᱸᱜ ᱞᱮ ᱵᱮᱱᱟᱣᱟ᱾ ᱱᱚᱣᱟ ᱵᱟᱭᱳᱰᱟᱴᱟ ᱨᱮ ᱚᱞᱚᱜᱼᱟ ᱛᱤᱱᱟᱹᱜ ᱥᱚᱱ ᱠᱷᱚᱱ ᱥᱴᱟᱨᱴ ᱞᱮᱱᱟ ᱟᱨ ᱛᱤᱱᱟᱹᱜ ᱥᱴᱩᱰᱮᱱᱴ ᱢᱮᱱᱟᱜ ᱠᱚᱣᱟ ᱚᱱᱟᱴᱟᱜ ᱥᱮᱱᱴᱟᱨ ᱨᱮ, ᱦᱟᱱᱟᱴᱟᱜ ᱥᱮᱱᱴᱟᱨ ᱨᱮ ᱛᱤᱱᱟᱹᱜ, ᱡᱚᱛᱚ ᱥᱮᱱᱴᱟᱨ ᱚᱱᱟ ᱥᱟᱨᱵᱷᱮᱜᱼᱟ᱾ ᱥᱟᱨᱵᱷᱮ ᱠᱟᱛᱮ ᱚᱱᱟ ᱯᱷᱚᱨᱚᱢ ᱵᱮᱱᱟᱜᱼᱟ᱾ ᱵᱮᱱᱟᱣ ᱠᱟᱛᱮ ᱚᱱᱟ ᱵᱟᱢ ᱥᱟᱯᱲᱟᱣ ᱪᱟᱞᱟᱣ ᱞᱮᱱᱠᱷᱟᱱ ᱫᱚ ᱪᱮᱫ ᱞᱮᱠᱟᱢ ᱧᱟᱯᱟᱢᱚᱜᱼᱟ? ᱮᱠᱮᱱ ᱛᱤ ᱛᱮ ᱧᱟᱯᱟᱢ ᱠᱟᱛᱮ ᱩᱱᱤ ᱵᱟᱭ ᱩᱨᱩᱢ ᱢᱮᱭᱟ᱾ ᱚᱸᱰᱮ ᱫᱚ ᱪᱮᱦᱨᱟ ᱧᱮᱞ ᱞᱟᱹᱜᱤᱫ ᱫᱚ ᱵᱟᱢ ᱪᱟᱞᱟᱣ ᱠᱟᱱᱟ᱾ ᱚᱱᱟ ᱞᱮᱠᱟᱛᱮ ᱛᱤᱦᱤᱧ ᱟᱵᱚ ᱛᱤᱱᱟᱹᱜ ᱜᱮ ᱱᱚᱣᱟ ᱵᱟᱭᱳᱰᱟᱴᱟ ᱱᱤᱛᱚᱜ ᱱᱚᱣᱟ ᱞᱟᱹᱠᱛᱤ ᱯᱟᱲᱟᱣ ᱠᱟᱱᱟ, ᱛᱤᱱᱟᱹᱜ ᱥᱴᱩᱰᱮᱱᱴ ᱛᱤᱱᱟᱹᱜ ᱥᱚᱱ ᱠᱷᱚᱱ ᱵᱚᱱ ᱥᱴᱟᱨᱴ ᱞᱮᱫᱟ, ᱱᱚᱣᱟ ᱡᱚᱛᱚ ᱱᱤᱛᱚᱜ ᱱᱚᱣᱟ ᱟᱵᱚ ᱠᱟᱹᱢᱤ ᱦᱩᱭᱩᱜ ᱛᱟᱵᱚᱱᱟ᱾ ᱢᱮᱱᱠᱷᱟᱱ ᱠᱟᱹᱢᱤᱭᱟᱭ ᱚᱠᱚᱭ, ᱥᱮ ᱵᱟᱝ? ᱡᱚᱛᱚ ᱦᱚᱲ ᱵᱚᱱ ᱟᱥ ᱠᱟᱱᱟ ᱠᱟᱹᱢᱤ ᱛᱟᱞᱮ ᱠᱚ, ᱢᱮᱱᱠᱷᱟᱱ ᱠᱟᱹᱢᱤᱭᱟᱭ ᱚᱠᱚᱭ? ᱢᱮᱱᱠᱷᱟᱱ ᱱᱩᱠᱩ ᱦᱚᱸ ᱫᱟᱭᱤᱛᱛᱚ ᱵᱟᱵᱚᱱ ᱮᱢᱟ ᱠᱚ ᱠᱷᱟᱱ ᱱᱩᱠᱩ ᱦᱚᱸ ᱵᱟᱠᱚ ᱠᱟᱹᱢᱤᱭᱟ᱾ ᱢᱮᱱᱠᱷᱟᱱ ᱱᱩᱠᱩ ᱵᱚᱱ ᱢᱮᱛᱟ ᱠᱚᱣᱟ, "ᱠᱟᱹᱢᱤ ᱯᱮ ᱢᱟ, ᱟᱞᱮ ᱢᱮᱱᱟᱜ ᱞᱮᱭᱟ, ᱟᱯᱮ ᱛᱟᱭᱚᱢ ᱨᱮ ᱟᱞᱮ ᱢᱮᱱᱟᱜ ᱞᱮᱭᱟ᱾" ᱚᱠᱚᱭ ᱡᱩᱫᱤ ᱠᱚ ᱡᱟᱦᱟᱸ ᱞᱮᱠᱟ ᱵᱚᱱᱟ, ᱟᱵᱚ ᱠᱚ ᱢᱮᱛᱟ ᱵᱚᱱᱟ ᱥᱮ ᱪᱮᱫ ᱠᱚᱪᱚᱝ ᱟᱸᱴ ᱠᱚ ᱛᱟᱦᱮᱱ ᱜᱮᱭᱟ, ᱢᱮᱱᱠᱷᱟᱱ ᱚᱱᱟ ᱡᱟᱭᱜᱟ ᱨᱮ ᱟᱵᱚ ᱢᱮᱱᱟᱜ ᱵᱚᱱᱟ, ᱥᱴᱩᱰᱮᱱᱴ ᱵᱚᱰᱤ ᱢᱮᱱᱟᱜ ᱠᱚᱣᱟ᱾ ᱛᱮᱦᱮᱧ ᱱᱚᱝᱠᱟ ᱟᱵᱚ ᱯᱨᱚᱛᱮᱠᱴᱤ ᱰᱤᱥᱴᱨᱤᱠᱴ ᱨᱮ ᱡᱩᱫᱤ ᱵᱚᱱ ᱟᱞᱳᱪᱚᱱᱟ ᱞᱮᱠᱷᱟᱡ, ᱟᱨ ᱤᱱᱟᱹ ᱛᱟᱭᱚᱢ ᱱᱩᱭᱴᱟᱜ ᱢᱟᱥᱮ ᱢᱮᱱ ᱠᱮᱫ ᱞᱮᱠᱟ, 26ᱴᱤ ᱚᱠᱟᱴᱟᱜ ᱚᱞ ᱟᱥᱟᱢ ᱨᱮ ᱟᱵᱚᱣᱟᱜ ᱰᱤᱥᱴᱨᱤᱠᱴ ᱢᱮᱱᱟᱜ, ᱡᱚᱛᱚ ᱰᱤᱥᱴᱨᱤᱠᱴ ᱠᱷᱚᱱ ᱟᱵᱚ ᱢᱤᱫᱴᱮᱡ ᱡᱚᱭᱯᱩᱨ ᱨᱮ ᱢᱤᱫᱴᱮᱡ ᱵᱤᱥᱟᱞ ᱡᱚᱱᱚᱥᱚᱵᱷᱟ ᱵᱚ ᱦᱩᱭ ᱦᱚᱪᱚᱭᱟ᱾ ᱪᱮᱫ ᱯᱮ ᱢᱮᱱᱫᱟ? ᱟᱭᱥᱮᱠ ᱨᱮ? ᱟᱨ ᱱᱚᱣᱟ ᱠᱟᱹᱢᱤ ᱡᱟᱛᱮ ᱡᱳᱨᱫᱟᱨ ᱦᱩᱭᱩᱜ, ᱟᱨ ᱡᱚᱛᱚ ᱞᱤᱰᱟᱨ ᱟᱵᱚᱨᱮᱱ ᱛᱤᱱᱟᱹᱜ ᱢᱮᱱᱟᱜ ᱠᱚᱣᱟ, ᱡᱚᱛᱚ ᱵᱚᱱ ᱪᱤᱴᱷᱤ ᱟᱠᱟᱫ ᱵᱚᱱ, ᱢᱮᱛᱟ ᱵᱚᱱ ᱱᱚᱣᱟ ᱠᱟᱹᱢᱤ ᱨᱮ ᱮᱰᱩᱠᱮᱥᱚᱱ ᱯᱟᱨᱟ ᱜᱚᱲᱚᱜᱼᱟ ᱥᱮ ᱵᱟᱯᱮ ᱜᱚᱲᱚᱜᱼᱟ? ᱥᱮ ᱵᱚᱠᱟ ᱯᱮ ᱵᱮᱱᱟᱣ ᱠᱚ, ᱵᱚᱠᱟ ᱵᱮᱱᱟᱣ ᱯᱮ ᱜᱚᱴᱟᱣ ᱠᱟᱜ ᱵᱚᱱᱟ ᱫᱷᱟᱹᱨᱛᱤ ᱨᱮᱱ ᱦᱚᱲ ᱜᱮ᱾ ᱛᱤᱥ ᱵᱚᱱ ᱠᱟᱹᱢᱤᱭᱟ? ᱟᱵᱚ ᱠᱷᱟᱹᱞᱤ ᱵᱚᱱ ᱫᱷᱚᱨᱱᱟ ᱵᱟᱲᱟᱭᱟ, ᱢᱤᱴᱤᱝ ᱵᱟᱲᱟᱭᱟ, ᱮᱴᱟᱜ ᱡᱚᱱ ᱠᱚ ᱰᱮᱵᱷᱞᱚᱯ ᱛᱷᱟᱠᱟ ᱪᱟᱵᱟᱭᱟ ᱤᱱᱟᱹ ᱛᱮᱜᱮ᱾ ᱟᱵᱚ ᱢᱟ ᱡᱟᱭᱡᱩᱜᱽ ᱫᱷᱚᱨᱱᱟ, ᱢᱤᱴᱤᱝ ᱟᱨ ᱚᱠᱟ ᱪᱚ ᱪᱮᱫ ᱪᱤᱠᱟᱹᱭᱮᱱᱟ, ᱟᱨ ᱜᱚᱱᱰᱚᱜᱳᱞ ᱫᱟᱹᱲ ᱵᱟᱲᱟᱭᱮᱱᱟ ᱢᱚᱴᱨᱟ ᱥᱟᱵ ᱠᱟᱛᱮ᱾ ᱟᱫᱚ ᱱᱤᱝᱠᱟ ᱠᱟᱛᱮ ᱡᱩᱫᱤ ᱟᱵᱚᱣᱟᱜ ᱫᱷᱟᱹᱨᱛᱤ ᱪᱟᱞᱟᱜ ᱠᱷᱟᱡ, ᱛᱤᱥ ᱟᱫᱚ ᱟᱵᱚ ᱫᱚ, ᱟᱵᱚᱣᱟᱜ ᱩᱱᱱᱚᱛᱤ ᱰᱮᱵᱷᱞᱚᱯ ᱫᱚ ᱦᱩᱭᱩᱜᱼᱟ? ᱟᱨ ᱢᱚᱡᱽ ᱟᱜ ᱦᱩᱫᱤᱥ ᱡᱚᱱᱟᱜ ᱠᱟᱱᱟ ᱠᱚ ᱢᱮᱱᱠᱷᱟᱱ ᱛᱤᱨᱮ ᱦᱤᱡᱩᱜᱼᱟ? ᱥᱚᱵ ᱥᱚᱢᱚᱭ ᱴᱮᱱᱥᱚᱱ, ᱚᱠᱚᱭ ᱫᱚ ᱜᱷᱟᱨᱚᱸᱡᱽ ᱨᱮ ᱡᱚᱢ ᱧᱩ ᱨᱮᱱᱟᱜ ᱴᱮᱱᱥᱚᱱ, ᱵᱟᱭ ᱯᱟᱲᱦᱟᱣ ᱫᱟᱲᱮᱭᱟᱜ ᱠᱟᱱᱟ, ᱚᱱᱟ ᱨᱮᱱᱟᱜ ᱴᱮᱱᱥᱚᱱ᱾